ᱟᱨ ᱢᱤᱫᱴᱤᱡ ᱡᱤᱱᱤᱥ ᱢᱟ ᱵᱟᱝ ᱫᱮᱠᱷᱟ ᱟᱠᱟᱫ ᱯᱮᱭᱟᱹᱧ, ᱱᱚᱜᱼᱚ ᱱᱟ᱾ ᱱᱚᱣᱟ ᱫᱚ ᱟᱭᱳ ᱞᱟᱹᱜᱤᱫ ᱥᱯᱮᱥᱟᱞ, ᱩᱱᱤ ᱦᱟᱛᱚᱢ ᱛᱟᱞᱮ ᱚᱣᱟᱨ ᱟᱹᱜᱩ ᱟᱠᱟᱫ ᱠᱚᱣᱟᱭ᱾ ᱟᱨ ᱚᱱᱟ ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ ᱟᱨ ᱥᱟᱹᱜᱩᱱ ᱫᱟᱨᱟᱢ ᱟᱹᱞᱤᱧᱟᱜ ᱤᱭᱩᱴᱩᱵᱽ ᱪᱮᱱᱮᱞ ᱛᱮ᱾ ᱱᱟᱣᱟ ᱫᱤᱱ ᱨᱮ ᱟᱨ ᱢᱤᱫᱴᱤᱡ ᱵᱷᱤᱰᱤᱭᱳ ᱟᱹᱜᱩ ᱠᱟᱛᱮ ᱦᱮᱡ ᱥᱮᱴᱮᱨ ᱟᱠᱟᱱᱟᱞᱤᱧ᱾ ᱟᱨ ᱱᱤᱛᱚᱜ ᱦᱚᱸ ᱟᱹᱛᱩ ᱨᱮᱜᱮ ᱢᱮᱱᱟᱜ ᱞᱤᱧᱟ᱾ ᱟᱨ ᱥᱚᱦᱟᱜᱤ ᱫᱚ ᱟᱹᱣᱨᱤ, ᱢᱟᱱᱮ ᱩᱱᱤ ᱫᱚ ᱠᱟᱹᱴᱤᱡ ᱪᱩᱞᱩᱝ ᱵᱟᱛᱷᱨᱩᱢ ᱥᱮᱱ ᱵᱚᱞᱚ ᱟᱠᱟᱱᱟ᱾ ᱟᱨ ᱟᱹᱛᱩ ᱨᱮᱜᱮ ᱢᱮᱱᱟᱜ ᱞᱤᱧᱟ, ᱛᱚ ᱠᱟᱹᱴᱤᱡ ᱪᱩᱞᱩᱝ ᱵᱷᱟᱹᱵᱤ ᱠᱮᱜᱼᱟ ᱞᱤᱧ, ᱟᱨ ᱱᱤᱛᱚᱜ ᱜᱮ ᱱᱟᱦᱟᱜ ᱚᱰᱚᱠᱚᱜ ᱞᱟᱹᱜᱤᱫ ᱞᱤᱧ, ᱢᱟᱱᱮ ᱟᱨ ᱡᱟᱹᱥᱛᱤ ᱵᱟᱝᱟ, 1 ᱜᱷᱚᱱᱴᱟ 2 ᱜᱷᱚᱱᱴᱟ ᱵᱷᱤᱛᱨᱤ ᱚᱰᱚᱠᱚᱜᱼᱟ ᱞᱤᱧ᱾ ᱛᱟ ᱵᱷᱤᱛᱨᱤ ᱨᱮ ᱵᱷᱟᱹᱵᱤ ᱠᱮᱜᱼᱟᱹᱧ ᱠᱟᱹᱴᱤᱡ ᱪᱩᱞᱩᱝ ᱟᱯᱮ ᱥᱟᱞᱟᱜ ᱨᱚᱯᱚᱲ ᱨᱚᱯᱚᱲ ᱛᱮᱜᱮ ᱠᱟᱹᱢᱤ ᱛᱟᱨᱟᱭᱤᱧ᱾ ᱠᱟᱹᱴᱤᱡ ᱪᱩᱞᱩᱝ ᱱᱚᱰᱮ ᱵᱟᱜᱟᱱ ᱨᱮ ᱠᱟᱹᱴᱤᱡ ᱪᱩᱞᱩᱝ ᱫᱟᱜ ᱠᱚ ᱮᱢ ᱦᱩᱭᱩᱜᱼᱟ᱾ ᱮᱠᱪᱩᱭᱮᱞᱤ ᱫᱟᱜ ᱵᱟᱝ ᱮᱢ ᱠᱷᱟᱱ ᱫᱟᱨᱮ ᱠᱚ ᱠᱟᱹᱴᱤᱡ ᱪᱩᱞᱩᱝ ᱨᱚᱦᱚᱲ ᱤᱫᱤᱜ ᱠᱟᱱᱟ᱾ ᱛᱚ ᱵᱷᱟᱹᱵᱤ ᱠᱮᱜᱼᱟᱹᱧ ᱪᱟᱞᱟᱜ ᱞᱟᱦᱟᱨᱮ ᱢᱤᱫ ᱡᱚᱠᱷᱟ ᱫᱟᱜ ᱮᱢ ᱠᱟᱛᱮ ᱪᱟᱞᱟᱜ ᱤᱧ᱾ ᱟᱨ ᱛᱮᱦᱮᱧ ᱫᱚ ᱱᱟᱦᱟᱜ ᱱᱤᱛᱚᱜ ᱨᱩᱣᱟᱹᱲ ᱦᱩᱭᱩᱜ ᱛᱟᱹᱞᱤᱧᱟ, ᱛᱟᱠᱤ ᱠᱟᱹᱢᱤ ᱠᱚ ᱢᱮᱱᱟᱜᱼᱟ᱾ ᱟᱨ ᱦᱟᱸᱰᱮ ᱵᱟᱞᱮᱥᱚᱨ ᱨᱮᱦᱚᱸ ᱟᱹᱰᱤ ᱜᱟᱱ ᱠᱟᱹᱢᱤ ᱠᱚ ᱛᱟᱦᱮᱸ ᱫᱚᱦᱚ ᱠᱟᱱᱟ, ᱛᱚ ᱟᱫᱚ ᱵᱟᱵᱚᱱ ᱵᱤᱞᱚᱢ ᱠᱟᱛᱮ ᱛᱮᱦᱮᱧ ᱫᱚ ᱱᱟᱦᱟᱜ ᱨᱩᱣᱟᱹᱲ ᱦᱩᱭᱩᱜ ᱛᱟᱵᱚᱱᱟ᱾ ᱛᱚ ᱪᱚᱞᱚ ᱥᱟᱶᱛᱮ ᱠᱟᱹᱴᱤᱡ ᱠᱟᱹᱴᱤᱡ ᱟᱯᱮ ᱦᱚᱸ ᱛᱟᱦᱮᱱ ᱛᱟᱵᱚᱱ ᱯᱮ, ᱥᱚᱦᱟᱜᱮ ᱦᱮᱡ ᱞᱮᱠᱷᱟᱱ ᱟᱯᱮ ᱥᱟᱞᱟᱜ ᱨᱚᱯᱚᱲᱟᱭ᱾ ᱛᱟ ᱵᱷᱤᱛᱨᱤ ᱤᱧ ᱠᱟᱹᱴᱤᱡ ᱪᱩᱞᱩᱝ ᱱᱚᱣᱟ ᱚᱲᱟᱜ ᱠᱟᱹᱢᱤ ᱠᱚ ᱠᱚᱨᱟᱣ ᱞᱟᱹᱜᱤᱫ᱾ ᱱᱚᱜᱼᱚᱭ ᱱᱤᱱᱟᱹᱝ ᱧᱮᱞ ᱫᱟᱲᱮᱭᱟᱜᱼᱟ ᱯᱮ, ᱵᱟᱯ ᱨᱮ, ᱢᱟᱱᱮ 2 ᱫᱤᱱ ᱞᱟᱦᱟᱨᱮ ᱟᱹᱞᱤᱧ ᱜᱚᱫ ᱞᱮᱜᱼᱟ ᱞᱤᱧ, ᱢᱟᱱᱮ ᱱᱤᱱᱟᱹᱝ ᱠᱷᱚᱱ ᱟᱨᱚ ᱡᱟᱹᱥᱛᱤ ᱜᱚᱫ ᱞᱮᱜᱼᱟ ᱞᱤᱧ᱾ ᱚᱱᱟ ᱴᱟᱭᱤᱢ ᱨᱮ ᱧᱮᱞ ᱞᱮᱜᱼᱟ ᱯᱮ ᱯᱩᱨᱟᱹ ᱵᱤᱞᱤ ᱵᱤᱞᱤ, ᱟᱨ ᱱᱤᱛᱚᱜ ᱫᱚ ᱚᱱᱟ ᱠᱩᱪᱤ ᱠᱩᱪᱤ ᱨᱮᱦᱚᱸ ᱠᱤᱱᱛᱩ ᱚᱱᱟ ᱟᱹᱰᱤ ᱥᱮᱬᱟ ᱪᱟᱵᱟ ᱟᱠᱟᱱᱟ᱾ ᱢᱟᱱᱮ 2 ᱫᱤᱱ ᱨᱮ ᱚᱱᱟ ᱫᱟᱜ ᱡᱮ ᱮᱢ ᱠᱮᱜᱼᱟ ᱞᱤᱧ, ᱯᱩᱨᱟᱹ ᱥᱮᱬᱟ ᱥᱮᱬᱟ ᱪᱟᱵᱟ ᱟᱠᱟᱱᱟ᱾ ᱢᱟᱱᱮ ᱱᱚᱜᱼᱚ ᱱᱟ ᱜᱮ ᱵᱚᱫᱚ 50 ᱴᱟᱠᱟ ᱨᱮᱱᱟᱜ, ᱵᱟᱞᱮᱥᱚᱨ ᱨᱮ ᱡᱩᱫᱤ ᱟᱹᱠᱷᱨᱤᱧᱟᱯᱮ, ᱱᱤᱱᱟᱹᱝ 50 ᱴᱟᱠᱟ ᱨᱮᱱᱟᱜ ᱡᱤᱱᱤᱥ᱾ ᱚᱱᱟᱜᱮ ᱵᱷᱟᱹᱵᱤᱭᱟᱹᱧ, ᱵᱟᱯ ᱨᱮ, ᱟᱨ ᱱᱚᱰᱮ ᱟᱭᱳ ᱛᱟᱠᱚ ᱨᱚᱦᱚᱭ ᱦᱚᱴᱚ ᱠᱟᱜᱼᱟ ᱠᱚ ᱯᱩᱨᱟᱹ, ᱢᱟᱱᱮ ᱱᱚᱣᱟ ᱟᱭᱳ ᱛᱟᱠᱚ ᱞᱟᱹᱜᱤᱫ ᱜᱮ ᱤᱫᱤ ᱛᱟᱨᱟᱭᱮᱫ ᱤᱧ, ᱩᱱᱤᱜᱮ ᱞᱟᱹᱭ ᱟᱠᱟᱫ ᱡᱮ ᱤᱫᱤ ᱛᱟᱨᱟ ᱞᱟᱹᱜᱤᱫ᱾ ᱟᱨ ᱠᱟᱹᱴᱤᱡ ᱪᱩᱞᱩᱝ ᱫᱟᱜ ᱮᱢᱮᱫ ᱠᱷᱟᱱ ᱯᱩᱨᱟᱹ ᱟᱹᱰᱤ ᱪᱚᱨᱚᱠ ᱥᱚᱛᱮᱡ ᱮᱱᱟ, ᱵᱮᱥ ᱜᱮ ᱵᱩᱡᱷᱟᱹᱜ ᱠᱟᱱᱟ᱾ ᱱᱤᱛᱚᱜ ᱵᱟᱠᱷᱟᱱ ᱚᱱᱟ ᱫᱟᱨᱮ ᱠᱚ ᱯᱩᱨᱟᱹ ᱤᱭᱟᱹ ᱪᱟᱵᱟ ᱞᱮᱱᱟ, ᱢᱟᱱᱮ ᱨᱚᱦᱚᱲ ᱪᱟᱵᱟ ᱞᱮᱱᱟ᱾ ᱟᱨ ᱱᱚᱜᱼᱚ ᱱᱟ ᱯᱩᱨᱟᱹᱭ ᱟᱲᱟᱜ ᱠᱟᱹᱴᱤᱡ ᱪᱩᱞᱩᱝ ᱢᱟᱪᱟ ᱵᱮᱱᱟᱣ ᱤᱧ ᱵᱷᱟᱹᱵᱤ ᱞᱤᱧ, ᱠᱤᱱᱛᱩ ᱠᱟᱹᱢᱤ ᱤᱭᱟᱹ ᱨᱮ ᱟᱫᱚ ᱦᱤᱲᱤᱧ ᱠᱮᱜ ᱤᱧ᱾ ᱱᱚᱣᱟ ᱠᱚ ᱫᱟᱜ ᱠᱚ ᱮᱢ ᱪᱟᱵᱟ᱾ ᱟᱨ ᱱᱤᱛᱚᱜ ᱫᱚ ᱨᱩᱣᱟᱹᱲ ᱨᱮᱱᱟᱜ ᱯᱟᱞᱟ᱾ ᱥᱚᱦᱟᱜᱤ ᱫᱚ ᱠᱟᱹᱴᱤᱡ ᱪᱩᱞᱩᱝ ᱵᱮᱥᱛᱚ ᱢᱮᱱᱟᱭᱟ, ᱩᱱᱤ ᱦᱚᱸ ᱚᱲᱟᱜ ᱠᱚ ᱜᱩᱪᱷᱟᱹ ᱠᱟᱛᱮ ᱪᱟᱞᱟᱜ ᱦᱩᱭᱩᱜ ᱛᱟᱹᱞᱤᱧᱟ ᱱᱟᱦᱟᱜ᱾ ᱱᱚᱣᱟ ᱨᱤᱢᱤᱞ ᱦᱚᱸ ᱨᱤᱢᱤᱞ ᱟᱠᱟᱫ ᱟᱭ, ᱧᱮᱞ ᱯᱮ ᱠᱟᱹᱴᱤᱡ ᱪᱩᱞᱩᱝ, ᱧᱮᱞ ᱫᱟᱲᱮᱭᱟᱜ ᱠᱟᱱᱟ ᱯᱮ ᱥᱮ ᱵᱟᱝᱟ? ᱨᱤᱢᱤᱞ ᱦᱚᱸ ᱨᱤᱢᱤᱞ ᱟᱠᱟᱫ ᱟᱭ, ᱛᱚ ᱞᱚᱜᱚᱱ ᱜᱮ ᱱᱟᱦᱟᱜ ᱚᱰᱚᱠ ᱦᱩᱭᱩᱜ ᱛᱟᱹᱞᱤᱧᱟ᱾ ᱟᱫᱚ ᱵᱟᱹᱞᱤᱧ ᱵᱤᱞᱚᱢ ᱠᱟᱛᱮ, ᱛᱚ ᱪᱚᱞᱚ ᱥᱤᱫᱷᱟᱹ ᱱᱤᱛᱚᱜ ᱫᱚ ᱡᱚᱢ ᱵᱟᱲᱟ ᱫᱚ ᱵᱟᱝᱟ, ᱵᱟᱦᱟᱨ ᱨᱮᱜᱮ ᱚᱠᱟ ᱨᱮᱪᱚᱝ ᱡᱚᱢᱟᱞᱤᱧ, ᱢᱟᱱᱮ ᱡᱚᱢ ᱵᱟᱲᱟ ᱠᱟᱛᱮ ᱥᱤᱫᱷᱟᱹ ᱨᱩᱣᱟᱹᱲ ᱦᱩᱭᱩᱜ ᱛᱟᱹᱞᱤᱧᱟ᱾ ᱚᱱᱟ ᱫᱷᱟᱨᱮ ᱫᱟᱫᱟ ᱛᱟᱠᱚ ᱢᱮᱱᱟᱜ ᱠᱚᱣᱟ, ᱚᱱᱟ ᱫᱷᱟᱨᱮ ᱫᱟᱫᱟ ᱛᱟᱠᱚ ᱢᱮᱱᱟᱜ ᱠᱚᱣᱟ, ᱟᱨ ᱥᱟᱶᱛᱮ ᱟᱠᱚ ᱚᱲᱟᱜ ᱠᱷᱚᱱ ᱱᱚᱣᱟ ᱟᱭᱳ ᱞᱟᱹᱜᱤᱫ ᱤᱫᱤ ᱛᱟᱨᱟᱭᱮᱫ ᱤᱧ ᱢᱩᱱᱜᱟᱹ ᱟᱲᱟᱜ᱾ ᱱᱤᱱᱟᱹᱜ ᱜᱟᱱ ᱜᱚᱫ ᱟᱹᱫᱤᱧᱟ ᱠᱚ, ᱟᱫᱚ ᱦᱩᱭᱱᱟ, ᱟᱡ ᱞᱟᱹᱜᱤᱫ ᱫᱚ ᱦᱩᱭᱱᱟ, ᱡᱟᱹᱥᱛᱤ ᱵᱟᱝᱟ᱾ ᱮᱠᱪᱩᱭᱮᱞᱤ ᱤᱧ ᱦᱚᱸ ᱡᱟᱹᱥᱛᱤ ᱦᱚᱫ ᱵᱟᱝ ᱵᱟᱰᱟᱭ ᱜᱤᱭᱟᱹᱧ ᱥᱮ, ᱢᱟᱱᱮ ᱜᱚᱫ ᱵᱟᱝ ᱵᱟᱰᱟᱭ ᱜᱤᱭᱟᱹᱧ, ᱚᱱᱟ ᱠᱷᱟᱹᱛᱤᱨ ᱛᱮ ᱫᱟᱫᱟ ᱜᱮ ᱜᱚᱲᱚ ᱟᱹᱫᱤᱧᱟ ᱟᱨ ᱤᱧ ᱦᱤᱞᱤ ᱦᱚᱸ ᱜᱚᱲᱚ ᱟᱹᱫᱤᱧᱟ᱾ ᱱᱚᱰᱮ ᱫᱚ ᱱᱚᱱᱛᱮ ᱨᱮ ᱩᱱᱠᱤᱱ, ᱩᱱᱠᱩ᱾ ᱟᱨ ᱩᱱᱤ ᱡᱮ ᱠᱚᱢᱯᱟᱣᱩᱱᱰᱟᱨ ᱜᱤᱫᱽᱨᱟᱹ ᱦᱤᱡᱩᱜ ᱜᱮᱭᱟ, ᱩᱱᱤ ᱜᱮ ᱩᱱᱠᱩ ᱚᱲᱟᱜ ᱠᱷᱚᱱ ᱜᱮ ᱟᱹᱜᱩ ᱛᱚᱨᱟ ᱠᱮᱜᱼᱟ ᱞᱤᱧ᱾ ᱪᱚᱞᱚ, ᱱᱤᱛᱚᱜ ᱟᱫᱚ ᱵᱟᱹᱞᱤᱧ ᱰᱮᱨᱤᱭᱟ ᱞᱤᱧ, ᱚᱞᱨᱮᱰᱤ ᱰᱮᱨᱤ ᱦᱩᱭ ᱪᱟᱵᱟ ᱟᱠᱟᱱᱟ ᱞᱤᱧ᱾ ᱟᱨᱚ ᱵᱟᱠᱷᱟᱱ ᱦᱟᱸᱜ ᱦᱟᱱᱛᱮ ᱠᱟᱹᱢᱤ ᱠᱚ ᱰᱮᱨᱤ ᱩᱛᱟᱹᱨᱚᱜᱼᱟ ᱞᱤᱧ ᱦᱟᱸᱜ᱾ ᱟᱨ ᱢᱤᱫᱴᱤᱡ ᱡᱤᱱᱤᱥ ᱢᱟ ᱵᱟᱝ ᱫᱮᱠᱷᱟ ᱟᱠᱟᱫ ᱯᱮᱭᱟᱹᱧ, ᱱᱚᱜᱼᱚ ᱱᱟ᱾ ᱱᱚᱣᱟ ᱫᱚ ᱟᱭᱳ ᱞᱟᱹᱜᱤᱫ ᱥᱯᱮᱥᱟᱞ, ᱩᱱᱤ ᱦᱟᱛᱚᱢ ᱛᱟᱞᱮ ᱚᱣᱟᱨ ᱟᱹᱜᱩ ᱟᱠᱟᱫ ᱠᱚᱣᱟᱭ᱾ ᱟᱨ ᱚᱱᱟ ᱛᱚ, ᱟᱭᱳᱣᱟᱜ ᱵᱮᱵᱚᱥᱛᱷᱟ ᱫᱚ ᱡᱷᱚᱛᱚ ᱵᱮᱲᱮ ᱩᱱᱤ ᱫᱚ ᱥᱟᱺᱜᱤᱧ ᱨᱮ ᱛᱟᱦᱮᱱ ᱨᱮᱦᱚᱸ, ᱩᱱᱤ ᱫᱚ ᱟᱡᱟᱜ ᱵᱮᱵᱚᱥᱛᱷᱟ ᱡᱚᱝᱟᱜ, ᱢᱟᱱᱮ ᱵᱮᱵᱚᱥᱛᱷᱟ ᱫᱚ ᱠᱚᱨᱟᱣ ᱡᱚᱝᱟᱜ ᱠᱟᱱᱟᱭ᱾ ᱚᱱᱟ ᱢᱩᱱᱜᱟᱹ ᱟᱲᱟᱜ ᱟᱨ ᱨᱚᱠᱚᱡ᱾ ᱱᱮᱛᱟᱨ ᱫᱤᱱ ᱫᱟᱜ ᱨᱟᱠᱟᱵ ᱟᱠᱟᱱᱟ ᱥᱮ, ᱫᱟᱜ ᱡᱟᱹᱯᱩᱫ ᱫᱤᱱ ᱛᱟᱦᱮᱸ ᱞᱮᱱᱟ, ᱛᱚ ᱡᱟᱹᱥᱛᱤ ᱵᱟᱠᱚ ᱧᱟᱢᱚᱜ ᱜᱮᱭᱟ ᱠᱚ᱾ ᱛᱟᱦᱚᱸ ᱠᱟᱹᱴᱤᱡ ᱪᱩᱞᱩᱝ ᱚᱣᱟᱨ ᱟᱹᱜᱩ ᱠᱟᱜᱼᱟ ᱠᱚ᱾ ᱛᱚ ᱚᱱᱟ ᱜᱮ ᱱᱟᱦᱟᱜ ᱟᱭᱳ ᱞᱟᱹᱜᱤᱫ ᱤᱫᱤ ᱦᱩᱭᱩᱜᱼᱟ᱾ ᱛᱚ ᱫᱮᱠᱷᱟ ᱠᱮᱫ ᱯᱮᱭᱟᱹᱧ ᱠᱟᱹᱴᱤᱡ ᱪᱩᱞᱩᱝ, ᱧᱮᱞ ᱯᱮ ᱟᱭᱳ ᱞᱟᱹᱜᱤᱫ ᱪᱮᱫ ᱪᱮᱫ ᱵᱮᱵᱚᱥᱛᱷᱟᱜ ᱠᱟᱱᱟ᱾ ᱥᱟᱵ ᱢᱮᱥᱮ᱾ ᱩᱱᱤ ᱢᱮᱛᱟ ᱠᱟᱫᱤᱧᱟᱭ ᱡᱮ ᱤᱧ ᱡᱮᱛᱮ ᱡᱚᱜᱽ ᱤᱧ ᱱᱟ, ᱠᱟᱹᱴᱤᱡ ᱪᱩᱞᱩᱝ ᱠᱮᱢᱮᱨᱟ ᱠᱚ ᱨᱮᱠᱚᱨᱰ ᱛᱤᱧ ᱯᱮ, ᱛᱟᱠᱤ ᱧᱮᱞᱚᱜ ᱢᱟ ᱡᱮ ᱤᱧ ᱠᱟᱹᱢᱤᱭᱮᱫ ᱤᱧ᱾ ᱵᱟᱝᱟ, ᱚᱱᱠᱟ ᱫᱚ ᱵᱟᱝ ᱞᱟᱹᱭ ᱛᱤᱧ᱾ ᱡᱮ ᱦᱮᱱᱟᱝ ᱠᱷᱚᱱ ᱠᱷᱟᱹᱞᱤ ᱟᱢᱟᱜ ᱜᱮ ᱫᱮᱠᱷᱟᱭᱮᱜᱼᱟ, ᱱᱚᱝᱠᱟ ᱵᱩᱡᱷᱟᱹᱣ ᱡᱮ ᱤᱧ ᱫᱚ ᱪᱮᱫ ᱦᱚᱸ ᱵᱟᱝ ᱠᱟᱹᱢᱤ ᱠᱟᱹᱧ᱾ ᱦᱳᱭ, ᱱᱚᱣᱟ ᱜᱮ ᱢᱩᱪᱟᱹᱫ ᱛᱟᱹᱞᱤᱧᱟ᱾ ᱱᱚᱣᱟ ᱨᱟᱪᱟ ᱡᱚᱜ ᱪᱟᱵᱟ ᱞᱮᱠᱷᱟᱱ ᱜᱮ ᱱᱟᱦᱟᱜ᱾ ᱤᱧ ᱫᱚ ᱨᱮᱰᱤ᱾ ᱦᱳᱭ᱾ ᱠᱷᱟᱹᱞᱤ ᱵᱮᱜᱽ ᱯᱷᱮᱜᱽ ᱠᱚ ᱯᱮᱠᱤᱝ ᱦᱩᱭ ᱪᱟᱵᱟ ᱠᱟᱹᱧ, ᱨᱮᱰᱤ ᱦᱩᱭ ᱪᱟᱵᱟ ᱠᱟᱹᱧ᱾ ᱱᱤᱛᱚᱜ ᱠᱷᱟᱹᱞᱤ ᱵᱮᱜᱽ ᱥᱟᱵ ᱟᱹᱞᱤᱧ, ᱩᱴᱷᱟᱹᱜ ᱞᱤᱧ᱾ ᱦᱳᱭ᱾ ᱚᱞᱨᱮᱰᱤ ᱰᱮᱨᱤ ᱪᱟᱵᱟ ᱟᱠᱟᱱᱟᱞᱤᱧ ᱞᱟᱹᱭ ᱞᱮᱠᱷᱟᱱ᱾ 7ᱴᱟ ᱵᱟᱡᱟᱣᱮᱱᱟ, ᱟᱹᱞᱤᱧ ᱫᱚ 7ᱴᱟ ᱛᱮ ᱚᱰᱚᱠᱚᱜ ᱞᱟᱹᱭ ᱞᱮᱜᱼᱟ ᱞᱤᱧ᱾ ᱪᱚᱞᱚ, ᱟᱢ ᱡᱚᱜᱽ ᱦᱩᱭ ᱞᱮᱱ ᱢᱮ, ᱦᱮᱞᱟ? ᱟᱢ ᱡᱚᱜᱽ ᱦᱩᱭ ᱞᱮᱱ ᱢᱮ, ᱢᱟᱱᱮ ᱡᱚᱜᱽ ᱦᱩᱭ ᱞᱮᱱ ᱢᱮ᱾ ᱛᱟᱨᱯᱚᱨᱮ ᱚᱰᱚᱠᱚᱜ ᱟᱞᱟᱝ᱾ ᱩᱱᱤ ᱫᱚ ᱡᱚᱜ ᱦᱚᱪᱚ ᱞᱮᱜᱮ ᱵᱚᱱ, ᱵᱟᱠᱷᱟᱱ ᱟᱹᱰᱤ ᱜᱟᱱ ᱰᱮᱨᱤᱜ ᱟᱹᱞᱤᱧ, ᱟᱹᱰᱤ ᱜᱟᱱ᱾ ᱯᱷᱟᱭᱱᱟᱞᱤ ᱡᱷᱚᱛᱚ ᱠᱟᱹᱢᱤ ᱠᱚ ᱪᱟᱵᱟ ᱵᱟᱲᱟ ᱠᱟᱛᱮ ᱱᱤᱛᱚᱜ ᱥᱮᱱᱚᱜ ᱟᱹᱞᱤᱧ ᱱᱟᱦᱟᱜ ᱵᱟᱞᱮᱥᱚᱨ ᱛᱮ᱾ ᱟᱨ ᱮᱠᱪᱩᱭᱮᱞᱤ ᱱᱚᱣᱟ ᱵᱷᱤᱰᱤᱭᱳ ᱨᱮᱱᱟᱜ ᱵᱷᱚᱭᱮᱥ ᱴᱟ ᱵᱟᱝ ᱵᱟᱰᱟᱭᱤᱧ ᱪᱤᱠᱟᱹᱛᱮ ᱢᱤᱭᱩᱴ ᱮᱱᱟ, ᱚᱱᱟ ᱠᱷᱟᱹᱛᱤᱨ ᱛᱮ ᱫᱚᱥᱨᱟ ᱛᱮ ᱵᱷᱚᱭᱮᱥ ᱳᱵᱷᱟᱨ ᱮᱢ ᱦᱩᱭᱩᱜ ᱠᱟᱱᱟ᱾ ᱟᱨ ᱱᱚᱜᱼᱚᱭ ᱱᱚᱰᱮ ᱧᱮᱞ ᱫᱟᱲᱮᱭᱟᱜ ᱠᱟᱱᱟ ᱯᱮ, ᱡᱷᱚᱛᱚ ᱯᱮᱠᱤᱝ ᱦᱩᱭ ᱪᱟᱵᱟ ᱟᱠᱟᱫ ᱞᱤᱧ᱾ ᱱᱤᱛᱚᱜ ᱞᱟᱫᱮᱭᱟᱞᱤᱧ ᱱᱟᱦᱟᱜ ᱢᱤᱫᱴᱟᱝ ᱢᱤᱫᱴᱟᱝ ᱠᱟᱛᱮ ᱥᱠᱩᱴᱤ ᱨᱮ᱾ ᱟᱨ ᱟᱹᱞᱤᱧᱟᱜ ᱥᱠᱩᱴᱤ ᱨᱮ ᱠᱤᱱᱛᱩ ᱟᱹᱰᱤ ᱪᱚᱨᱚᱠ ᱜᱮ ᱜᱟᱱᱚᱜ ᱜᱮᱭᱟ, ᱥᱠᱩᱴᱤ ᱴᱟ ᱯᱩᱨᱟᱹ ᱮᱠᱫᱚᱢ ᱢᱟᱞ ᱜᱟᱹᱰᱤ ᱞᱮᱠᱟ ᱵᱮᱱᱟᱣ ᱟᱠᱟᱱᱟ᱾ ᱟᱨ ᱱᱚᱣᱟ ᱵᱟᱭᱤᱠ ᱦᱩᱭ ᱞᱮᱠᱷᱟᱱ ᱠᱤᱱᱛᱩ ᱩᱱᱟᱹᱜ ᱴᱟ ᱥᱟᱢᱟᱱ ᱠᱚ ᱵᱟᱝ ᱥᱟᱵ ᱠᱚᱜᱼᱟ, ᱠᱤᱱᱛᱩ ᱥᱠᱩᱴᱤ ᱛᱚ, ᱚᱱᱟ ᱠᱷᱟᱹᱛᱤᱨ ᱛᱮ ᱡᱷᱚᱛᱚ ᱵᱚᱪᱠᱟ ᱵᱩᱪᱠᱤ ᱥᱟᱢᱵᱟ ᱠᱟᱛᱮ ᱜᱮ ᱥᱮᱱᱚᱜ ᱜᱮᱭᱟᱞᱤᱧ, ᱦᱤᱡᱩᱜ ᱜᱮᱭᱟᱞᱤᱧ᱾ ᱟᱨ ᱱᱚᱜᱼᱚᱭ ᱧᱮᱞ ᱠᱮᱜᱼᱟ ᱯᱮ ᱠᱚᱢᱯᱟᱣᱩᱱᱰᱟᱨ, ᱩᱱᱤ ᱦᱚᱸ ᱦᱮᱡ ᱠᱟᱱᱟᱭ ᱟᱛᱨᱟ ᱦᱚᱴᱚ᱾ ᱟᱵᱟᱨ ᱛᱤᱥ ᱦᱤᱡᱩᱜ ᱟᱹᱞᱤᱧ ᱵᱟᱝ ᱦᱤᱡᱩᱜ ᱟᱹᱞᱤᱧ, ᱚᱱᱟ ᱠᱷᱟᱹᱛᱤᱨ ᱫᱮᱠᱷᱟ ᱦᱮᱡ ᱠᱟᱱᱟᱭ᱾ ᱟᱨ ᱱᱚᱜᱼᱚᱭ ᱡᱷᱚᱛᱚ ᱠᱤᱪᱷᱩ ᱥᱟᱢᱟᱱ ᱯᱮᱠ ᱪᱟᱵᱟ ᱟᱠᱟᱫ ᱞᱤᱧ, ᱠᱷᱟᱹᱞᱤ ᱵᱮᱜᱽ ᱛᱮᱫ, ᱯᱟᱨᱥ ᱛᱮᱫ ᱟᱨ ᱠᱮᱢᱮᱨᱟ ᱵᱮᱜᱽ ᱵᱟᱹᱠᱤ ᱛᱟᱦᱮᱸ ᱞᱮᱱᱟ᱾ ᱟᱨ ᱠᱮᱢᱮᱨᱟ ᱵᱮᱜᱽ ᱫᱚ ᱱᱮᱛᱟᱨ ᱫᱤᱱ ᱫᱚ ᱟᱨ ᱵᱟᱝ ᱦᱤᱲᱤᱧ ᱜᱤᱭᱟᱹᱧ, ᱟᱨ ᱡᱟᱦᱟᱱᱟᱜ ᱦᱤᱲᱤᱧ ᱠᱤᱧ ᱵᱟᱝ ᱦᱤᱲᱤᱧ ᱠᱤᱧ, ᱠᱮᱢᱮᱨᱟ ᱵᱮᱜᱽ ᱫᱚ ᱟᱨ ᱵᱟᱝ ᱦᱤᱲᱤᱧᱤᱧ᱾ ᱛᱚ ᱱᱚᱜᱼᱚᱭ ᱱᱩᱭ ᱥᱟᱞᱟᱜ ᱠᱟᱛᱷᱟ ᱵᱟᱲᱟ ᱠᱟᱛᱮ ᱤᱧ ᱤᱧᱟᱹᱜ ᱡᱷᱚᱛᱚ ᱥᱟᱢᱟᱱ ᱠᱚ ᱥᱟᱵ ᱠᱮᱜᱼᱤᱧ, ᱥᱟᱶᱛᱮ ᱯᱟᱨᱥ ᱥᱟᱵ ᱠᱮᱜᱼᱤᱧ, ᱟᱨ ᱦᱳᱭ ᱯᱷᱟᱭᱱᱟᱞ ᱠᱮᱢᱮᱨᱟ ᱵᱮᱜᱽ ᱦᱚᱸ ᱥᱟᱵ ᱠᱮᱜᱼᱤᱧ᱾ ᱟᱨ ᱱᱩᱭ ᱫᱚ ᱢᱮᱛᱟᱭ ᱠᱟᱱ ᱛᱟᱦᱮᱱᱤᱧ, "ᱪᱟᱞᱟᱜ ᱟᱢ?" ᱟᱫᱚ ᱞᱟᱹᱭᱮᱫ ᱛᱟᱦᱮᱱᱟᱭ, "ᱦᱳᱭ ᱥᱮᱱᱚᱜ ᱟᱹᱧ", ᱢᱮᱱᱠᱷᱟᱱ ᱟᱡ ᱟᱡ ᱫᱚ ᱵᱟᱭ ᱟᱲᱟᱜᱟᱭ ᱱᱟᱦᱟᱜ᱾ ᱟᱨ ᱧᱮᱞ ᱛᱟᱵᱚᱱ ᱯᱮ, ᱫᱟᱹᱲ ᱠᱟᱛᱮ ᱥᱮᱱ ᱮᱱᱟᱭ᱾ ᱚᱱᱟ ᱜᱮᱴ ᱨᱟᱲᱟ ᱞᱮᱠᱷᱟᱱ ᱜᱮ ᱥᱠᱩᱴᱤ ᱩᱰᱩᱠ ᱟᱹᱞᱤᱧ ᱱᱟᱦᱟᱜ᱾ ᱛᱚ ᱯᱷᱟᱭᱱᱟᱞᱤ ᱯᱟᱨᱥ ᱴᱟᱜ ᱥᱟᱵ ᱠᱮᱜᱼᱟ ᱞᱤᱧ, ᱟᱨ ᱯᱟᱨᱥ ᱥᱟᱵ ᱞᱮᱠᱷᱟᱱ ᱢᱟ ᱵᱟᱝ ᱦᱩᱭᱩᱜᱼᱟ, ᱠᱮᱢᱮᱨᱟ ᱵᱮᱜᱽ ᱴᱟᱜ ᱥᱟᱵ ᱦᱩᱭᱩᱜᱼᱟ᱾ ᱛᱚ ᱠᱮᱢᱮᱨᱟ ᱵᱮᱜᱽ ᱦᱚᱸ ᱥᱟᱵ ᱠᱮᱜᱼᱟᱹᱧ᱾ ᱟᱨ ᱦᱟᱸᱰᱮ ᱡᱮ ᱱᱩᱲᱤᱭᱟ ᱧᱮᱞᱚᱜ ᱠᱟᱱᱟ, ᱚᱱᱟ ᱱᱩᱲᱤᱭᱟ ᱴᱟ ᱮᱠᱪᱩᱭᱮᱞᱤ ᱫᱤᱫᱤ ᱵᱷᱮᱡᱟ ᱞᱮᱜᱼᱟᱭ ᱵᱚᱸᱜᱟ ᱞᱟᱹᱜᱤᱫ᱾ ᱛᱚ ᱢᱤᱫᱴᱟᱝ ᱥᱛᱷᱟᱱ ᱨᱮ ᱮᱢ ᱢᱮᱛᱟ ᱞᱮᱫ ᱞᱤᱧᱟᱭ, ᱛᱚ ᱚᱸᱰᱮ ᱜᱮ ᱮᱢ ᱦᱚᱴᱚ ᱠᱟᱛᱮ ᱨᱩᱣᱟᱹᱲ ᱮᱱᱟᱞᱤᱧ᱾ ᱟᱨ ᱱᱚᱜᱼᱚᱭ ᱧᱮᱞ ᱛᱟᱵᱚᱱ ᱯᱮ, ᱠᱮᱢᱮᱨᱟ ᱵᱮᱜᱽ ᱜᱚᱜᱟᱹᱧ, ᱵᱮᱥ ᱞᱮᱠᱟ ᱛᱚᱞᱟᱹᱧ, ᱵᱟᱝᱠᱷᱟᱱ ᱢᱟᱲᱟᱝ ᱫᱷᱟᱣ ᱞᱮᱠᱟ ᱡᱩᱫᱤ ᱟᱵᱟᱨ ᱦᱤᱲᱤᱧ ᱦᱚᱴᱚᱭᱟᱹᱧ, ᱛᱟᱦᱚᱞᱮ ᱚᱲᱟᱜ ᱨᱮ ᱟᱨ ᱵᱟᱠᱚ ᱵᱚᱞᱚ ᱦᱚᱪᱚᱧᱟ ᱠᱚ ᱱᱟᱦᱟᱜ᱾ ᱛᱚ ᱚᱱᱟ ᱠᱷᱟᱹᱛᱤᱨ ᱛᱮ ᱮᱠᱫᱚᱢ ᱵᱮᱥ ᱞᱮᱠᱟ ᱥᱟᱵ ᱠᱮᱜᱼᱟᱹᱧ, ᱟᱨ ᱡᱟᱦᱟᱱᱟᱜ ᱦᱤᱲᱤᱧ ᱞᱮᱠᱷᱟᱱ ᱦᱚᱸ ᱡᱮᱱᱚ ᱱᱚᱣᱟ ᱵᱟᱝ ᱦᱤᱲᱤᱧ ᱢᱟᱹᱧ᱾ ᱟᱨ ᱱᱚᱜᱼᱚᱭ ᱱᱚᱣᱟ ᱯᱷᱟᱭᱱᱟᱞᱤ ᱥᱟᱵ ᱵᱟᱲᱟ ᱠᱟᱛᱮ ᱱᱤᱛᱚᱜ ᱩᱴᱷᱟᱹᱜ ᱟᱹᱞᱤᱧ ᱱᱟᱦᱟᱜ᱾ ᱟᱨ ᱚᱱᱟ ᱵᱷᱤᱛᱤᱨ ᱨᱮᱜᱮ ᱱᱩᱭ ᱪᱮᱫ ᱪᱚ ᱢᱤᱫᱴᱟᱝ ᱢᱮᱛᱟᱜ ᱤᱧ ᱠᱟᱱ ᱛᱟᱦᱮᱸᱫ, ᱱᱤᱛᱚᱜ ᱢᱟ ᱵᱟᱝ ᱩᱭᱦᱟᱹᱨᱮᱜ ᱤᱧ᱾ ᱟᱨ ᱦᱳᱭ, ᱠᱟᱹᱴᱤᱡ ᱪᱩᱞᱩᱝ ᱞᱟᱹᱰᱩ ᱡᱚᱢ ᱯᱩᱭᱥᱟᱹ ᱮᱢ ᱦᱚᱴᱚ ᱠᱤᱫᱤᱧ᱾ ᱟᱨ ᱱᱚᱜᱼᱚᱭ ᱥᱳᱱᱟ ᱱᱤᱛᱚᱜ ᱨᱩᱣᱟᱹᱲ ᱴᱟᱭᱤᱢ ᱨᱮᱦᱚᱸ ᱟᱵᱟᱨ ᱪᱮᱫ ᱪᱚ ᱢᱤᱫᱴᱟᱝ ᱧᱮᱞ ᱧᱟᱢ ᱟᱠᱟᱫ, ᱧᱮᱞ ᱫᱟᱲᱮᱭᱟᱜ ᱠᱟᱱᱟ ᱯᱮ᱾ ᱦᱳᱭ, ᱮᱠᱪᱩᱭᱮᱞᱤ ᱚᱱᱟ ᱫᱟᱨᱮ ᱨᱚᱦᱚᱲ ᱨᱚᱦᱚᱲ ᱪᱟᱵᱟ ᱟᱠᱟᱱᱟ, ᱱᱚᱣᱟ ᱥᱟᱭᱤᱰ ᱨᱮ ᱫᱟᱨᱮ ᱨᱮᱱᱟᱜ ᱫᱟᱜ ᱦᱚᱸ ᱵᱟᱹᱞᱤᱧ ᱫᱩᱞ ᱟᱠᱟᱫ ᱞᱤᱧ᱾ ᱚᱱᱟ ᱠᱷᱟᱹᱛᱤᱨ ᱛᱮ ᱯᱷᱟᱭᱱᱟᱞᱤ ᱩᱱᱤ ᱞᱟᱹᱭ ᱠᱮᱫᱟᱭ, ᱥᱮᱭ ᱡᱩᱫᱤ ᱫᱟᱜ ᱮᱢ ᱠᱮᱭᱟ ᱞᱤᱧ ᱡᱷᱚᱛᱚ ᱨᱮ, ᱛᱚ ᱱᱚᱣᱟ ᱫᱟᱨᱮᱴᱟ ᱪᱮᱫᱟᱜ ᱵᱟᱹᱠᱤ ᱛᱟᱦᱮᱱᱟ? ᱚᱱᱟ ᱠᱷᱟᱹᱛᱤᱨ ᱛᱮ ᱪᱟᱞᱟᱣ ᱟᱠᱟᱱᱟ ᱫᱟᱜ ᱟᱹᱜᱩ᱾ ᱟᱨ ᱤᱧ ᱚᱱᱟ ᱴᱟᱭᱤᱢ ᱨᱮᱜᱮ ᱪᱮᱫ ᱠᱚᱪᱚ ᱨᱚᱯᱚᱲ ᱠᱟᱱ ᱛᱟᱦᱮᱱᱤᱧ, ᱤᱧ ᱦᱚᱸ ᱵᱟᱝ ᱵᱩᱡᱷᱟᱹᱣ ᱫᱟᱲᱮᱭᱟᱜ ᱠᱟᱹᱱᱟᱹᱧ᱾ ᱪᱮᱫᱟᱜ ᱪᱚ ᱵᱟᱝ ᱵᱟᱰᱟᱭᱤᱧ ᱵᱷᱚᱭᱮᱥᱴᱟ ᱪᱤᱠᱟᱹᱛᱮ ᱢᱤᱭᱩᱴ ᱮᱱᱟ ᱥᱮ ᱥᱟᱣᱩᱱᱰᱴᱟ ᱵᱟᱝ ᱦᱮᱡ ᱞᱮᱱᱟ᱾ ᱛᱚ ᱱᱚᱜᱼᱚᱭ ᱢᱚᱜᱽ ᱠᱟᱛᱮ ᱫᱟᱜ ᱟᱹᱜᱩ ᱠᱮᱜᱼᱟᱭ, ᱢᱮᱱᱠᱷᱟᱱ ᱩᱱᱤ ᱢᱤᱫ ᱢᱚᱜᱽ ᱜᱮ ᱟᱹᱜᱩ ᱟᱠᱟᱫᱟᱭ᱾ ᱟᱫᱚ ᱠᱷᱟᱹᱞᱤ ᱫᱟᱨᱮ ᱨᱮᱱᱟᱜ ᱞᱟᱛᱟᱨ ᱨᱮᱜᱮ ᱮᱢ ᱠᱮᱜᱼᱟᱭ᱾ ᱟᱫᱚ ᱤᱧ ᱞᱟᱹᱭ ᱠᱮᱜᱼᱟᱹᱧ ᱠᱤ ᱫᱟᱨᱮ ᱨᱮᱦᱚᱸ ᱠᱟᱹᱴᱤᱡ ᱪᱩᱞᱩᱝ ᱫᱟᱜ ᱮᱢ ᱛᱟᱨᱟᱭ ᱢᱮ, ᱚᱱᱟ ᱥᱟᱠᱟᱢ ᱠᱚᱨᱮ, ᱵᱟᱝᱠᱷᱟᱱ ᱢᱟ ᱵᱟᱝ ᱦᱩᱭᱩᱜᱼᱟ᱾ ᱛᱚ ᱩᱱᱤ ᱪᱟᱞᱟᱣᱮᱱᱟ, ᱪᱟᱞᱟᱣᱮᱱ ᱛᱮ ᱠᱟᱹᱴᱤᱡ ᱪᱩᱞᱩᱝ ᱛᱤᱨᱮ ᱫᱟᱜ ᱟᱹᱜᱩ ᱠᱮᱜᱼᱟᱭ᱾ ᱛᱚ ᱤᱧ ᱢᱟᱱᱮ ᱞᱟᱹᱭᱮᱫ ᱟᱹᱧ ᱟᱢᱟᱜ ᱵᱩᱫᱽᱫᱷᱤ ᱪᱮᱫ? ᱢᱮᱛᱟ ᱠᱮᱫ ᱢᱤᱭᱟᱹᱧ ᱵᱚᱞᱮ ᱟᱫᱚ ᱟᱹᱜᱩ ᱠᱮᱜᱼᱟᱢ, ᱟᱨ ᱚᱱᱟ ᱦᱚᱸ ᱛᱤᱨᱮ᱾ ᱛᱟᱨᱯᱚᱨ ᱛᱤᱨᱮ ᱠᱟᱹᱴᱤᱡ ᱪᱩᱞᱩᱝ ᱟᱹᱜᱩᱭᱟᱭ ᱱᱟᱦᱟᱜ, ᱤᱨᱪᱤ ᱦᱚᱴᱚᱭᱟᱭ ᱱᱟᱦᱟᱜ, ᱛᱟᱨᱯᱚᱨ ᱩᱴᱷᱟᱹᱜ ᱟᱹᱞᱤᱧ ᱱᱟᱦᱟᱜ ᱵᱟᱞᱮᱥᱚᱨ ᱞᱟᱹᱜᱤᱫ᱾ ᱟᱨ ᱟᱹᱰᱤᱜᱟᱱ ᱠᱤᱪᱷᱩ ᱯᱮᱠᱤᱝ ᱟᱠᱟᱫ ᱞᱤᱧ, ᱟᱹᱰᱤᱜᱟᱱ ᱥᱟᱢᱟᱱ ᱛᱟᱦᱮᱸ ᱠᱚᱜᱼᱟ, ᱚᱱᱟ ᱠᱷᱟᱹᱛᱤᱨ ᱛᱮ ᱟᱹᱞᱤᱧ ᱵᱷᱤᱰᱤᱭᱳ ᱫᱚ ᱟᱨ ᱡᱟᱹᱥᱛᱤ ᱠᱚᱱᱴᱤᱱᱤᱭᱩ ᱵᱟᱹᱞᱤᱧ ᱫᱚᱦᱚ ᱞᱮᱜᱼᱟ ᱞᱤᱧ᱾ ᱱᱚᱜᱼᱚᱭ ᱦᱩᱭᱱᱟ ᱡᱷᱚᱛᱚ ᱠᱟᱹᱢᱤ ᱠᱚᱢᱯᱞᱤᱴ, ᱱᱤᱛᱚᱜ ᱜᱟᱹᱰᱤ ᱥᱟᱵ ᱟᱹᱞᱤᱧ ᱟᱨ ᱩᱴᱷᱟᱹᱜ ᱟᱹᱞᱤᱧ ᱱᱟᱦᱟᱜ᱾ ᱱᱩᱭ ᱴᱟᱴᱟ ᱵᱟᱲᱟ ᱠᱟᱛᱮ, ᱛᱟᱨᱯᱚᱨ ᱜᱮᱴ ᱠᱚ ᱠᱩᱞᱩᱯ ᱵᱟᱲᱟ ᱠᱟᱛᱮ, ᱛᱚ ᱱᱤᱛᱚᱜ ᱜᱮ ᱥᱮᱱᱚᱜ ᱠᱟᱱᱟᱞᱤᱧ ᱱᱟᱦᱟᱜ᱾ ᱛᱚ ᱪᱚᱞᱚ, ᱴᱟᱴᱟ, ᱵᱟᱭ ᱵᱟᱭ᱾ ᱟᱹᱛᱩ ᱨᱮᱱᱟᱜ ᱵᱞᱚᱜ ᱱᱚᱰᱮ ᱜᱮ ᱢᱩᱪᱟᱹᱫ᱾ ᱫᱮᱠᱷᱟᱜ ᱟᱵᱚᱱ ᱟᱵᱟᱨ ᱱᱮᱠᱥᱴ ᱵᱷᱤᱰᱤᱭᱳ ᱨᱮ ᱵᱟᱞᱮᱥᱚᱨ ᱛᱮ᱾ ᱟᱵᱟᱨ ᱴᱟᱭᱤᱢ ᱧᱟᱢ ᱞᱮᱠᱷᱟᱱ ᱦᱤᱡᱩᱜ ᱟᱹᱞᱤᱧ ᱱᱟᱦᱟᱜ᱾ ᱛᱚ ᱢᱟ ᱛᱚᱵᱮ, ᱵᱮᱥᱛᱮ ᱱᱟᱯᱟᱭ ᱛᱮ ᱛᱟᱦᱮᱱ ᱛᱟᱵᱚᱱ ᱯᱮ᱾ ᱴᱟᱴᱟ, ᱵᱟᱭ᱾